ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ, ᱥᱚᱨᱳᱡᱤᱱᱤ ᱥᱚᱨᱚ ᱵᱞᱚᱜ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧᱟᱜ ᱱᱟᱣᱟ ᱵᱞᱚᱜ ᱨᱮ ᱵᱚᱱ ᱧᱮᱞᱟ᱾ ᱛᱮᱦᱮᱧ ᱞᱤᱧ ᱪᱟᱞᱟᱜ ᱠᱟᱱᱟ ᱱᱤᱛᱚᱜ ᱵᱷᱟᱹᱴᱟᱹᱱᱰᱤ ᱥᱮᱫ, ᱟᱫᱚ ᱚᱱᱛᱮ ᱪᱮᱫ ᱠᱚ ᱱᱟᱦᱟᱜ ᱞᱤᱧ ᱧᱟᱢᱮᱜᱼᱟ, ᱵᱚᱨᱟ ᱞᱤᱧ ᱤᱫᱤᱭᱮᱜᱼᱟ ᱱᱚᱜᱼᱚᱭ ᱛᱟᱨᱟ᱾ ᱵᱟᱲᱜᱮ ᱦᱚᱨ ᱛᱮᱞᱤᱧ ᱪᱟᱞᱟᱜ ᱠᱟᱱᱟ ᱱᱤᱛᱚᱜ᱾ ᱛᱟᱭᱚᱢ ᱥᱮᱫ ᱨᱮ ᱵᱮᱴᱟ ᱦᱮᱱᱟᱭᱟ, ᱟᱨ ᱰᱟᱝᱛᱟ ᱞᱤᱧ ᱥᱟᱵ ᱟᱠᱟᱫᱼᱟ᱾ ᱪᱮᱫ ᱞᱤᱧ ᱟᱹᱜᱩᱭᱮᱫᱼᱟ᱾ ᱱᱤᱛᱚᱜ ᱥᱤᱛᱩᱝ ᱠᱟᱹᱴᱤᱡ ᱧᱚᱜ ᱥᱤᱛᱩᱝ ᱮᱱᱟ, ᱵᱮᱲᱟ ᱧᱚᱜ ᱮᱱᱟ ᱠᱟᱹᱴᱤᱡ᱾ ᱱᱤᱛᱚᱜ ᱯᱟᱞᱮᱱᱚᱜ ᱢᱚᱴᱟᱢᱩᱴᱤ 11ᱴᱟ ᱜᱟᱱ ᱦᱩᱭᱩᱜ ᱠᱟᱱᱟ᱾ ᱟᱫᱚ ᱞᱤᱧ ᱢᱮᱱᱟ ᱛᱮᱦᱮᱧ ᱚᱲᱟᱜ ᱨᱮ ᱪᱮᱫ ᱦᱚᱸ ᱵᱟᱹᱞᱤᱧ ᱪᱤᱠᱟᱹᱭᱟ, ᱯᱷᱤᱨᱤ ᱫᱷᱟᱨᱟ ᱞᱤᱧ ᱵᱩᱡᱷᱟᱹᱣᱮᱫᱼᱟ᱾ ᱟᱫᱚ ᱫᱮᱞᱟ ᱚᱱᱛᱮ ᱠᱷᱚᱡ ᱞᱟᱝ ᱧᱮᱞ ᱟᱹᱜᱩᱭᱟ ᱪᱮᱫ ᱠᱚᱞᱟᱝ ᱧᱟᱢᱮᱫᱼᱟ᱾ ᱟᱫᱚ ᱛᱷᱚᱲᱟ ᱰᱟᱝ ᱞᱤᱧ ᱥᱟᱵ ᱛᱚᱨᱟ ᱟᱠᱟᱫᱼᱟ ᱱᱟᱦᱟᱜ᱾ ᱛᱚ ᱱᱚᱜᱼᱚᱭ ᱥᱮᱴᱮᱨ ᱮᱱᱟᱞᱤᱧ ᱜᱟᱡᱟᱲ, ᱫᱟᱨᱮ ᱠᱚ ᱢᱮᱱᱟᱜᱼᱟ, ᱱᱚᱜᱼᱚ ᱱᱚᱝᱠᱟᱛᱮ ᱦᱚᱨ ᱪᱟᱞᱟᱣ ᱠᱟᱱᱟ᱾ ᱚᱸᱰᱮ ᱠᱚ ᱡᱟᱹᱱᱩᱢ ᱠᱚ ᱢᱮᱱᱟᱜ ᱫᱷᱟᱨᱟ᱾ ᱱᱩᱠᱩ ᱛᱟᱨᱟ ᱥᱮᱴᱮᱨ ᱮᱱᱟᱞᱤᱧ ᱫᱟᱨᱮ ᱵᱩᱴᱟᱹ, ᱱᱩᱠᱩ ᱯᱮ ᱧᱮᱞᱮᱫ ᱠᱚᱜᱮᱭᱟ ᱪᱮᱫ ᱞᱮᱠᱟ ᱡᱚ ᱟᱠᱟᱱᱟ ᱠᱚ᱾ ᱨᱩᱠᱩᱭ ᱢᱮ ᱵᱮᱴᱟ ᱢᱟ, ᱧᱩᱨᱩᱜ ᱟᱠᱚ᱾ ᱧᱩᱨᱩᱜ ᱠᱟᱱᱟ ᱠᱚ᱾ ᱱᱤᱛᱚᱜ ᱱᱚᱰᱮ ᱞᱟᱛᱟᱨ ᱨᱮᱵᱚᱱ ᱧᱮᱞ ᱠᱚᱣᱟ ᱪᱮᱫ ᱞᱮᱠᱟ ᱠᱚ ᱧᱮᱞᱚᱜ ᱠᱟᱱᱟ᱾ ᱱᱩᱠᱩ ᱛᱟᱨᱟ, ᱱᱩᱠᱩ ᱱᱚᱣᱟ ᱠᱚᱨᱮ ᱠᱚ ᱧᱩᱨ ᱟᱠᱟᱱᱟ᱾ ᱱᱩᱠᱩ ᱱᱚᱣᱟ ᱠᱚᱨᱮ ᱜᱚᱴᱟ ᱠᱚ ᱧᱩᱨ ᱟᱠᱟᱱᱟ, ᱱᱚᱝᱠᱟᱛᱮ ᱯᱩᱨᱟᱹ ᱫᱟᱹᱨᱭᱟᱹ ᱠᱚ ᱧᱩᱨ ᱟᱠᱟᱱᱟ᱾ ᱟᱨ ᱟᱹᱣᱨᱤ ᱞᱤᱧ ᱨᱩᱠᱩ ᱦᱩᱭᱟ, ᱱᱤᱛᱚᱜ ᱞᱤᱧ ᱨᱩᱠᱩᱭᱮᱫᱼᱟ᱾ ᱩᱱᱠᱩ ᱧᱮᱞ ᱠᱚ ᱯᱩᱨᱟᱹ ᱠᱚ ᱧᱩᱨᱩᱜ ᱠᱟᱱᱟ᱾ ᱫᱟᱞᱮᱜᱼᱟ ᱛᱟᱹᱞᱤᱧ, ᱵᱮᱴᱟᱭ ᱫᱟᱞᱮᱜᱼᱟ᱾ ᱵᱟᱨ ᱦᱚᱲ ᱜᱮᱞᱤᱧ ᱦᱮᱡ ᱟᱠᱟᱱᱟ, ᱤᱱᱟᱹᱠᱷᱟᱱ ᱵᱟᱨ ᱦᱚᱲ ᱛᱮᱜᱮᱞᱤᱧ ᱤᱫᱤᱭᱮᱫ ᱠᱚᱣᱟ᱾ ᱚᱱᱟ ᱠᱚᱨᱮ ᱠᱚ ᱧᱩᱨ ᱟᱠᱟᱱᱟ ᱱᱩᱠᱩ ᱛᱟᱨᱟ᱾ ᱱᱚᱣᱟ ᱠᱚᱨᱮ ᱯᱩᱨᱟᱹ ᱠᱚ ᱧᱩᱨ ᱟᱠᱟᱱᱟ, ᱱᱚᱣᱟ ᱠᱚᱨᱮ᱾ ᱱᱤᱛᱚᱜ ᱯᱮ ᱧᱮᱞᱮᱫ ᱠᱚᱣᱟ ᱪᱮ ᱫᱟᱨᱮ ᱨᱮ ᱱᱩᱠᱩ ᱪᱮᱫ ᱞᱮᱠᱟ ᱦᱮᱱᱟᱜ ᱠᱚᱣᱟ? ᱫᱮᱠᱷᱟᱣ ᱧᱚᱜ ᱟᱯᱮ ᱠᱟᱹᱱᱟᱹᱧ ᱱᱩᱠᱩ ᱱᱚᱰᱮ᱾ ᱟᱨ ᱱᱩᱠᱩ ᱱᱤᱛᱚᱜ ᱱᱟᱦᱟᱜ ᱞᱮ ᱨᱩᱠᱩ ᱠᱚ ᱞᱟᱹᱜᱤᱫ ᱞᱚᱜ ᱠᱟᱱᱟ᱾ ᱱᱩᱠᱩ ᱛᱟᱨᱟ ᱠᱷᱟᱹᱞᱤ ᱞᱟᱣ ᱜᱮᱠᱚ ᱧᱮᱞᱚᱜ ᱠᱟᱱᱟ᱾ ᱞᱤᱧ ᱛᱤᱭᱳᱜ ᱠᱚ ᱞᱟᱹᱜᱤᱫ, ᱵᱮᱴᱟ ᱛᱟᱹᱞᱤᱧ ᱮ ᱨᱩᱠᱩᱭᱮᱫ ᱠᱚᱣᱟ ᱱᱟᱦᱟᱜ᱾ ᱨᱩᱠᱩᱭᱮᱫ ᱠᱚᱣᱟᱭ ᱛᱟᱹᱞᱤᱧ, ᱵᱮᱴᱟᱭ ᱨᱩᱠᱩ ᱵᱟᱲᱟᱭᱮᱫ ᱠᱚᱣᱟ, ᱢᱮᱱᱮ ᱤᱧᱤᱧ ᱨᱩᱠᱩ ᱠᱚᱣᱟ ᱱᱟᱦᱟᱜ᱾ ᱟᱹᱰᱤ ᱠᱚ ᱥᱤᱵᱤᱞᱟ᱾ ᱟᱨ ᱱᱤᱛᱚᱜ ᱵᱮᱨᱮᱞ ᱨᱮ ᱡᱟᱦᱟᱸ ᱛᱤᱱᱟᱹᱜ ᱠᱚ ᱥᱤᱵᱤᱞᱟ, ᱚᱱᱟ ᱠᱷᱚᱱ ᱨᱚᱦᱚᱲ ᱠᱟᱛᱮ ᱰᱷᱮᱨ ᱠᱚ ᱥᱤᱵᱤᱞᱟ᱾ ᱱᱤᱛᱚᱜ ᱠᱚ ᱧᱩᱨ ᱮᱱᱟ, ᱱᱩᱠᱩ ᱞᱟᱛᱟᱨ ᱨᱮᱵᱚᱱ ᱧᱮᱞ ᱠᱚᱣᱟ ᱪᱮᱫ ᱞᱮᱠᱟ ᱠᱚ ᱧᱩᱨ ᱟᱠᱟᱱᱟ᱾ ᱟᱨ ᱟᱹᱣᱨᱤ ᱞᱤᱧ ᱦᱟᱞᱟᱝ ᱪᱟᱵᱟ ᱠᱚᱣᱟ, ᱦᱟᱯᱮ ᱟᱨᱦᱚᱸ ᱞᱤᱧ ᱦᱟᱞᱟᱝ ᱮᱫ ᱠᱚᱣᱟ ᱱᱩᱠᱩ ᱠᱚ᱾ ᱯᱩᱨᱟᱹ ᱠᱚ ᱧᱩᱨ ᱟᱠᱟᱱᱟ ᱱᱩᱠᱩ ᱛᱟᱨᱟ, ᱧᱮᱞᱮᱫ ᱠᱚᱜᱮᱭᱟ ᱯᱮ᱾ ᱚᱱᱠᱟ ᱞᱤᱧ ᱦᱟᱞᱟᱝ ᱮᱫ ᱠᱚᱣᱟ᱾ ᱱᱩᱠᱩ ᱤᱫᱤ ᱠᱟᱛᱮᱫ ᱨᱚᱦᱚᱲ ᱦᱩᱭᱩᱜᱼᱟ᱾ ᱛᱟᱨᱟ ᱦᱟᱞᱟᱝ ᱠᱮᱫ ᱠᱚᱣᱟᱞᱤᱧ, ᱜᱚᱪᱷᱟ ᱞᱮᱫ ᱠᱚᱣᱟᱞᱤᱧ ᱛᱟᱦᱮᱱᱚᱜ᱾ ᱱᱤᱛᱚᱜ ᱵᱚᱨᱟ ᱨᱮᱞᱤᱧ ᱥᱟᱢᱵᱟᱣ ᱠᱮᱫ ᱠᱚᱣᱟ ᱱᱩᱠᱩ, ᱱᱩᱠᱩ ᱛᱟᱨᱟ᱾ ᱜᱚᱪᱷᱟ ᱞᱮᱫ ᱠᱚᱣᱟᱞᱤᱧ᱾ ᱯᱮᱨᱮᱡ ᱦᱩᱭᱩᱜ ᱠᱟᱱᱟ ᱠᱚ᱾ ᱱᱤᱛᱚᱜ ᱱᱚᱛᱮ ᱨᱮ ᱯᱟᱹᱨᱤ ᱞᱤᱧ ᱦᱟᱞᱟᱝ ᱠᱚᱣᱟ᱾ ᱱᱚᱝᱠᱟ ᱪᱮᱨᱦᱟ ᱪᱮᱨᱦᱟ ᱠᱚᱠᱚ ᱧᱩᱨᱩᱜ ᱠᱟᱱᱟ᱾ ᱯᱟᱞᱦᱟ ᱠᱚ ᱱᱚᱰᱮ ᱢᱮᱱᱟᱜᱼᱟ᱾ ᱞᱚᱜᱚᱱ ᱵᱟᱭ ᱦᱟᱞᱟᱝᱚᱜ ᱠᱟᱱᱟ, ᱵᱟᱠᱷᱟᱱ ᱡᱚᱵᱽᱨᱟ ᱜᱮ ᱦᱟᱞᱟᱝᱟᱭ᱾ ᱠᱟᱹᱴᱤᱡ ᱢᱮᱦᱱᱚᱛ ᱧᱚᱜ ᱯᱟᱲᱟᱜ ᱠᱟᱱᱟ᱾ ᱥᱮᱴᱮᱨ ᱮᱱᱟᱞᱤᱧ ᱱᱤᱛᱚᱜ, ᱟᱹᱰᱤ ᱥᱤᱛᱩᱝ ᱥᱤᱛᱩᱝ ᱞᱟᱸᱜᱟ ᱜᱮᱞᱤᱧ ᱵᱩᱡᱷᱟᱹᱣ ᱠᱮᱫᱼᱟ᱾ ᱱᱤᱛᱚᱜ ᱧᱮᱞᱮᱫ ᱠᱚᱣᱟ ᱵᱚᱱ ᱛᱤᱱᱟᱹᱜ ᱰᱷᱮᱨ ᱞᱤᱧ ᱟᱹᱜᱩ ᱟᱠᱟᱫ ᱠᱚᱣᱟ᱾ ᱱᱚᱰᱮ ᱛᱟᱥᱮ ᱧᱚᱜ ᱦᱩᱭᱩᱜᱼᱟ᱾ ᱫᱟᱜ ᱮᱱᱟ ᱠᱚ, ᱯᱚᱥᱟᱜ ᱮᱱᱟ ᱠᱚ ᱛᱟᱨᱟ ᱫᱚ ᱱᱩᱠᱩ᱾ ᱟᱨ ᱩᱱᱠᱩ ᱦᱟᱱᱟ ᱯᱟᱥᱴᱟ ᱨᱮ ᱡᱟᱦᱟᱸ ᱠᱚ ᱧᱮᱞᱚᱜ ᱠᱟᱱᱟ, ᱩᱱᱠᱩ ᱫᱚ ᱢᱟᱲᱟᱝ ᱛᱟᱦᱮᱸᱫ ᱞᱤᱧ ᱟᱹᱜᱩ ᱞᱮᱫ ᱠᱚᱣᱟ᱾ ᱩᱱᱠᱩ ᱫᱚᱠᱚ ᱨᱚᱦᱚᱲ ᱧᱚᱜ ᱟᱠᱟᱱᱟ, ᱩᱱᱠᱩ ᱥᱟᱞᱟᱜ ᱫᱚ ᱵᱟᱹᱞᱤᱧ ᱢᱮᱥᱟᱭᱮᱫ ᱠᱚᱣᱟ᱾ ᱱᱩᱠᱩ ᱱᱟᱦᱟᱜ ᱠᱚ ᱡᱩᱫᱤ ᱠᱚ ᱨᱚᱦᱚᱲᱚᱜᱼᱟ, ᱮᱱᱠᱷᱟᱱ ᱱᱟᱦᱟᱜ ᱞᱤᱧ ᱢᱤᱫ ᱴᱷᱮᱱ ᱞᱤᱧ ᱫᱚᱦᱚ ᱠᱚᱣᱟ᱾ ᱞᱩᱵᱩᱜ ᱠᱟᱛᱮᱫ ᱦᱚᱸ ᱡᱚᱢ ᱜᱟᱱᱚᱜᱼᱟ ᱫᱟᱠᱟ ᱥᱟᱞᱟᱜ᱾ ᱱᱩᱠᱩ ᱩᱛᱩ ᱠᱟᱛᱮᱫ, ᱩᱛᱩ ᱱᱟᱦᱟᱜ ᱤᱧ ᱫᱮᱠᱷᱟᱣ ᱟᱯᱮᱭᱟ, ᱨᱚᱦᱚᱲ ᱮᱱ ᱜᱮᱠᱚ ᱠᱤᱪᱷᱩ ᱫᱤᱱ ᱵᱟᱫ᱾ ᱱᱤᱛᱚᱜ ᱫᱚ ᱩᱱᱠᱩ ᱫᱚ ᱨᱚᱦᱚᱲ ᱧᱚᱜ ᱦᱩᱭᱩᱜᱼᱟ, ᱛᱟᱨᱟ ᱫᱚᱠᱚ ᱨᱚᱦᱚᱲ ᱜᱮᱭᱟ, ᱛᱟᱨᱟ ᱫᱚ ᱢᱮᱥᱟᱢᱤᱥᱤ ᱢᱮᱱᱟᱜ ᱠᱚᱣᱟ, ᱵᱮᱨᱮᱞ ᱠᱚ ᱢᱮᱱᱟᱜ ᱠᱚᱣᱟ᱾ ᱠᱤᱪᱷᱩ ᱫᱤᱱ ᱨᱚᱦᱚᱲ ᱧᱚᱜ ᱯᱟᱲᱟᱜᱼᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨᱦᱚᱸ ᱵᱚᱱ ᱧᱟᱯᱟᱢᱟ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾